ᱱᱤᱛᱚᱜ ᱞᱩᱜᱩ ᱵᱟᱵᱟ, ᱞᱩᱜᱩ ᱟᱭᱳ ᱡᱟᱦᱮᱨ ᱜᱟᱲ ᱨᱮ ᱜᱚᱰ ᱡᱚᱦᱟᱨ ᱟᱛᱮ ᱟᱵᱚᱨᱤᱱ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱨᱩ ᱚᱨᱚᱝ ᱮᱱᱮᱡ ᱥᱮᱨᱮᱧ ᱟᱛᱮ ᱟᱵᱚ ᱠᱚ ᱛᱟᱞᱟᱛᱮ ᱵᱟᱝ ᱱᱚᱣᱟ ᱨᱤᱞᱟᱹᱢᱟᱞᱟ ᱪᱷᱟᱢᱰᱟ ᱞᱟᱛᱟᱨ ᱛᱮ ᱟᱹᱠᱤᱱ ᱠᱚ ᱟᱛᱟᱝ ᱫᱟᱨᱟᱢ ᱟᱹᱜᱩᱭᱮᱫ ᱠᱤᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱱᱚᱣᱟ ᱠᱷᱚᱱ ᱢᱟᱲᱟᱝ ᱡᱟᱦᱟᱸ ᱵᱷᱤᱰᱤᱭᱳ ᱵᱚᱱ ᱧᱮᱞ ᱞᱮᱜᱼᱟ, ᱚᱱᱟ ᱫᱚ ᱡᱟᱦᱟᱸ ᱜᱷᱟᱱᱴᱟ ᱵᱟᱲᱤ ᱢᱮᱱᱟᱜᱼᱟ, ᱚᱸᱰᱮᱱᱟᱜ ᱵᱷᱤᱰᱤᱭᱳ ᱛᱟᱦᱮᱸ ᱠᱟᱱᱟ᱾ ᱟᱨ ᱚᱱᱟ ᱥᱟᱶᱛᱮ ᱚᱱᱟ ᱠᱷᱚᱱ ᱛᱟᱭᱚᱢ ᱡᱟᱦᱟᱸ ᱵᱷᱤᱰᱤᱭᱳᱧ ᱵᱮᱱᱟᱣ ᱞᱮᱜᱼᱟ, ᱚᱱᱟ ᱫᱚ ᱡᱟᱦᱟᱸ ᱞᱩᱜᱩ ᱵᱩᱨᱩ ᱪᱚᱴ ᱨᱮ ᱡᱟᱦᱟᱸ ᱫᱷᱤᱨᱤ ᱫᱚᱞᱟᱱ ᱢᱮᱱᱟᱜᱼᱟ, ᱞᱩᱜᱩ ᱟᱭᱳ ᱟᱨ ᱞᱩᱜᱩ ᱵᱟᱵᱟᱣᱟᱜ, ᱚᱸᱰᱮᱱᱟᱜ ᱵᱷᱤᱰᱤᱭᱳ ᱛᱟᱦᱮᱸ ᱠᱟᱱᱟ᱾ ᱢᱮᱱᱠᱷᱟᱱ ᱱᱤᱛᱚᱜ ᱦᱚᱸ ᱢᱤᱫᱴᱮᱱ ᱵᱷᱤᱰᱤᱭᱳ ᱵᱟᱹᱠᱤ ᱜᱮ ᱢᱮᱱᱟᱜᱼᱟ, ᱟᱨ ᱚᱱᱟ ᱫᱚ ᱠᱟᱱᱟ ᱫᱚᱨᱵᱟᱨ ᱪᱟᱹᱴᱟᱹᱱᱤ ᱨᱮᱱᱟᱜ, ᱡᱟᱦᱟᱸ ᱨᱮᱫᱚ ᱢᱮᱱᱟᱠᱚ ᱟᱵᱚᱨᱮᱱ ᱦᱟᱯᱲᱟᱢ ᱠᱚ ᱞᱩᱜᱩ ᱵᱟᱵᱟᱣᱟᱜ ᱫᱷᱮᱡᱛᱟ ᱛᱮ ᱥᱮ ᱩᱱᱤᱭᱟᱜ ᱟᱹᱭᱩᱨ ᱛᱮ 12 ᱥᱮᱨᱢᱟ ᱠᱚ ᱟᱪᱟᱨ ᱞᱮᱜᱼᱟ, ᱵᱤᱪᱟᱹᱨ ᱞᱮᱜᱼᱟ ᱠᱚ, ᱟᱨ ᱟᱪᱟᱨ ᱵᱤᱪᱟᱹᱨ ᱠᱟᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱟᱹᱱ ᱟᱹᱨᱤ ᱠᱟᱱᱟ, ᱚᱱᱟ ᱠᱚ ᱛᱚᱞ ᱞᱮᱜᱼᱟ᱾ ᱡᱚᱱᱚᱢ ᱠᱷᱚᱱ ᱢᱚᱨᱚᱱ ᱫᱷᱟᱹᱵᱤᱡ, ᱡᱚᱱᱚᱢ ᱠᱷᱚᱱ ᱜᱩᱡᱩᱜ ᱫᱷᱟᱹᱵᱤᱡ ᱪᱮᱫ ᱠᱚ ᱟᱵᱚᱣᱟᱜ ᱱᱤᱭᱚᱢ ᱢᱮᱱᱟᱜᱼᱟ, ᱵᱟᱯᱞᱟ ᱪᱮᱫ ᱞᱮᱠᱟ ᱵᱚᱱ ᱵᱟᱯᱞᱟᱜᱼᱟ, ᱪᱷᱟᱹᱴᱭᱟᱹᱨ ᱪᱮᱫ ᱞᱮᱠᱟ ᱦᱩᱭᱩᱜ ᱛᱟᱵᱚᱱᱟ, ᱵᱷᱟᱸᱰᱟᱱ ᱪᱮᱫ ᱞᱮᱠᱟ ᱦᱩᱭᱩᱜ ᱛᱟᱵᱚᱱᱟ, ᱥᱮ ᱟᱨᱦᱚᱸ ᱛᱤᱱᱟᱹᱜ ᱱᱤᱭᱚᱢ ᱢᱮᱱᱟᱜ ᱛᱟᱵᱚᱱᱟ, ᱥᱟᱱᱟᱢ ᱠᱚ ᱟᱹᱨᱤ ᱠᱚ ᱵᱟᱸᱫᱷᱟᱣ ᱞᱮᱜᱼᱟ᱾ ᱛᱚ ᱚᱸᱰᱮᱱᱟᱜ ᱜᱮ ᱵᱷᱤᱰᱤᱭᱳ ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱨᱮᱜᱮ ᱯᱮ ᱧᱮᱞ ᱧᱟᱢ ᱛᱟᱵᱚᱱᱟ ᱦᱟᱸᱜ, ᱡᱟᱦᱟᱸ ᱚᱸᱰᱮ ᱢᱟᱹᱡᱷᱤ ᱛᱷᱟᱱ ᱢᱮᱱᱟᱜᱼᱟ ᱫᱚᱨᱵᱟᱨ ᱪᱟᱹᱴᱟᱹᱱᱤ ᱨᱮ, ᱡᱟᱦᱟᱸ ᱫᱚ ᱟᱠᱚ ᱢᱚᱱᱫᱤᱨ ᱦᱚᱸᱠᱚ ᱢᱮᱛᱟᱜ ᱠᱟᱱᱟ, ᱢᱮᱱᱠᱷᱟᱱ ᱢᱚᱱᱫᱤᱨ ᱫᱚ ᱵᱟᱝ ᱠᱟᱱᱟ᱾ ᱚᱸᱰᱮ ᱜᱮ ᱡᱟᱦᱟᱸ ᱞᱟᱦᱟᱛᱮ ᱚᱝ ᱠᱚ ᱚᱞ ᱟᱠᱟᱫ ᱛᱟᱦᱮᱱᱟ, ᱚᱱᱟ ᱫᱚᱠᱚ ᱚᱪᱚᱜ ᱟᱠᱟᱫᱼᱟ, ᱟᱨ ᱚᱸᱰᱮ ᱫᱚ ᱢᱤᱫᱴᱮᱱ ᱜᱷᱟᱱᱴᱤ ᱠᱚ ᱞᱟᱜᱟᱣ ᱟᱠᱟᱫᱼᱟ ᱪᱮᱛᱟᱱ ᱨᱮ, ᱦᱤᱱᱫᱩᱣᱟᱜ ᱢᱚᱱᱫᱤᱨ ᱞᱮᱠᱟ᱾ ᱛᱚ ᱚᱱᱟᱜᱮ ᱤᱧ ᱢᱮᱫ ᱛᱮᱧ ᱧᱮᱞ ᱠᱮᱜᱼᱟ ᱱᱤᱛ ᱫᱚ, ᱟᱨ ᱚᱱᱟᱧ ᱩᱫᱩᱜ ᱟᱯᱮᱭᱟ ᱦᱟᱸᱜ᱾ ᱢᱟ ᱛᱚᱵᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱟᱨ ᱱᱚᱣᱟ ᱡᱟᱦᱟᱸ ᱯᱮ ᱧᱮᱞᱮᱫ ᱛᱟᱵᱚᱱᱟ, ᱱᱚᱣᱟ ᱦᱚᱸ ᱢᱤᱫᱴᱮᱱ ᱱᱟᱜᱟᱢ ᱟᱱᱟᱜ ᱡᱟᱭᱜᱟ ᱠᱟᱱ ᱜᱮᱭᱟ᱾ ᱱᱚᱣᱟ ᱫᱚ ᱩᱠᱷᱩᱲ ᱠᱟᱺᱰᱤ, ᱢᱟᱱᱮ ᱚᱱᱟ ᱫᱷᱤᱨᱤ ᱨᱮ ᱚᱱᱠᱟ ᱜᱟᱹᱵᱩ ᱞᱮᱠᱟ ᱢᱮᱱᱟᱜᱼᱟ᱾ ᱟᱨ ᱚᱸᱰᱮ ᱜᱮ ᱞᱟᱹᱭᱟᱠᱚ ᱡᱮ ᱱᱚᱣᱟ ᱨᱮᱜᱮ ᱩᱱ ᱡᱚᱦᱚᱜ ᱡᱮ ᱦᱩᱲᱩ ᱠᱷᱚᱱ ᱠᱚ ᱪᱟᱣᱞᱮ ᱞᱮᱜᱼᱟ, ᱚᱱᱟ 12 ᱥᱮᱨᱢᱟ ᱡᱚᱠᱷᱚᱱ ᱚᱸᱰᱮ ᱠᱚ ᱛᱟᱦᱮᱸ ᱞᱮᱱᱟ, ᱛᱚ ᱩᱱ ᱨᱮᱜᱮ ᱱᱚᱣᱟ ᱩᱠᱷᱩᱲ ᱠᱟᱺᱰᱤ ᱨᱮᱜᱮ ᱦᱩᱲᱩ ᱠᱷᱚᱱ ᱠᱚ ᱪᱟᱣᱞᱮ ᱞᱮᱜᱼᱟ᱾ ᱟᱨ ᱱᱚᱰᱮ ᱜᱮ ᱤᱥᱤᱱ ᱠᱟᱛᱮ ᱠᱚ ᱡᱚᱢ ᱞᱮᱜᱼᱟ ᱟᱨ ᱩᱱᱟᱹᱜ ᱵᱚᱪᱷᱚᱨ ᱠᱚ ᱵᱤᱪᱟᱹᱨ ᱞᱮᱜᱼᱟ, ᱟᱪᱟᱨ ᱞᱮᱜᱼᱟ ᱟᱨ ᱵᱤᱪᱟᱹᱨ ᱟᱪᱟᱨ ᱠᱟᱛᱮ ᱟᱵᱚ ᱥᱚᱢᱟᱡᱽ ᱨᱮᱱᱟᱜ ᱨᱟᱭᱨᱤᱛ ᱠᱚ ᱛᱚᱞ ᱞᱮᱜᱼᱟ᱾ ᱱᱚᱣᱟ ᱫᱚ ᱫᱚᱨᱵᱟᱨ ᱪᱟᱹᱴᱟᱹᱱᱤ ᱨᱮᱱᱟᱜ ᱵᱚᱸᱜᱟ ᱚᱲᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜᱼᱟ, ᱟᱯ CCTV ᱠᱮᱢᱨᱮ ᱠᱤ ᱱᱤᱜᱨᱟᱱᱤ ᱢᱮ ᱦᱮ᱾ ᱥᱟᱱᱟᱢ ᱦᱚᱲ ᱜᱮ CCTV camera ᱱᱤᱜᱨᱟᱱᱤ ᱨᱮᱠᱚ ᱛᱟᱦᱮᱸ ᱠᱟᱱᱟ᱾ ᱠᱷᱟᱹᱞᱤ ᱠᱟᱱᱟ ᱱᱤᱛ ᱫᱚ, ᱱᱚᱜᱼᱚᱭ ᱠᱷᱟᱹᱞᱤ ᱠᱟᱱᱟ᱾ ᱛᱚ ᱱᱚᱰᱮ ᱱᱟᱥᱮᱭᱟᱜ ᱵᱚᱞᱚ ᱠᱟᱛᱮ ᱵᱚᱱ ᱧᱮᱞᱟ᱾ ᱱᱚᱜᱼᱚᱭ ᱱᱚᱣᱟ ᱨᱮᱱᱟᱜ ᱜᱮᱴ ᱠᱟᱱᱟ᱾ ᱱᱚᱰᱮ ᱜᱮ ᱦᱚᱞᱟ ᱦᱮᱡ ᱞᱮᱱᱟᱭ ᱦᱮᱢᱚᱱᱛ ᱥᱚᱨᱮᱱ ᱱᱚᱰᱮ ᱜᱮ᱾ 7 ᱟᱨ 8 ᱱᱚᱵᱷᱮᱢᱵᱚᱨ ᱦᱤᱞᱳᱜ ᱱᱚᱰᱮ ᱫᱚ ᱯᱨᱳᱜᱨᱟᱢ ᱛᱟᱦᱮᱸ ᱠᱟᱱᱟ, ᱟᱥᱚᱞ ᱯᱨᱳᱜᱨᱟᱢ ᱫᱚ᱾ ᱛᱤᱦᱤᱧ ᱫᱚ 9 ᱱᱚᱵᱷᱮᱢᱵᱚᱨ ᱠᱟᱱᱟ ᱟᱨ ᱛᱤᱦᱤᱧ ᱫᱚ ᱱᱤᱛ ᱥᱮᱛᱟᱜ ᱥᱮᱛᱟᱜ ᱠᱟᱱᱟ᱾ ᱱᱤᱛ ᱥᱟᱱᱟᱢ ᱜᱮ ᱥᱟᱯᱲᱟᱣ ᱠᱟᱛᱮ ᱠᱚ ᱨᱩᱣᱟᱹᱲᱚᱜ ᱞᱟᱹᱜᱤᱫ᱾ ᱛᱚ ᱫᱮᱞᱟ ᱱᱚᱰᱮᱱᱟᱜ ᱥᱟᱹᱨᱤ ᱪᱤᱛᱟᱹᱨ ᱵᱚᱱ ᱧᱮᱞ ᱞᱟᱹᱜᱤᱫ ᱠᱟᱹᱡ᱾ ᱟᱨ ᱱᱚᱣᱟ ᱫᱚ ᱢᱚᱱᱫᱤᱨ ᱵᱷᱤᱛᱨᱤ ᱠᱟᱱᱟ᱾ ᱥᱟᱱᱟᱢ ᱥᱮᱫ ᱠᱷᱚᱱ ᱚᱱᱟ ᱢᱮᱱ ᱦᱚᱸᱵᱚ ᱢᱮᱱ ᱫᱟᱲᱮᱭᱟᱜᱼᱟ, ᱫᱚᱨᱵᱟᱨ ᱪᱟᱹᱴᱟᱹᱱᱤ ᱨᱮᱱᱟᱜ ᱢᱟᱹᱡᱷᱤ ᱛᱷᱟᱱ ᱦᱚᱸᱵᱚ ᱞᱟᱹᱭ ᱫᱟᱲᱮᱭᱟᱜᱼᱟ᱾ ᱫᱚᱨᱵᱟᱨ ᱪᱟᱹᱴᱟᱹᱱᱤ ᱨᱮᱱᱟᱜ ᱢᱟᱹᱡᱷᱤ ᱛᱷᱟᱱ ᱦᱚᱸ ᱟᱵᱚ ᱵᱚ ᱞᱟᱹᱭ ᱫᱟᱲᱮᱭᱟᱜᱼᱟ᱾ ᱢᱮᱱᱠᱷᱟᱱ ᱢᱚᱱᱫᱤᱨ ᱢᱚᱱᱫᱤᱨ ᱠᱚ ᱢᱮᱱ ᱛᱟᱦᱮᱸᱫ, ᱢᱚᱱᱫᱤᱨ ᱫᱚ ᱵᱟᱝ ᱠᱟᱱᱟ ᱱᱚᱣᱟ ᱫᱚ᱾ ᱟᱠᱚ ᱫᱚᱠᱚ ᱞᱟᱹᱭᱮᱫᱼᱟ ᱢᱟᱹᱲᱟᱹᱭ ᱠᱟᱱᱟ, ᱢᱮᱱᱠᱷᱟᱱ ᱢᱟᱹᱲᱟᱹᱭ ᱫᱚ ᱩᱠᱩᱨ ᱵᱟᱹᱧ ᱟᱸᱡᱚᱢ ᱟᱠᱟᱫᱼᱟ ᱟᱵᱚᱣᱟᱜ ᱯᱟᱹᱨᱥᱤ ᱨᱮᱫᱚ᱾ ᱢᱩᱱᱰᱟᱹ ᱩᱨᱟᱸᱣ ᱠᱚᱣᱟᱜ ᱨᱮ ᱯᱟᱥᱮᱡ ᱢᱮᱱᱟᱜᱼᱟ᱾ ᱱᱚᱜᱼᱚ ᱱᱚᱝᱠᱟ᱾ ᱟᱨ ᱠᱟᱹᱡ ᱵᱷᱤᱛᱨᱤ ᱥᱮᱫ ᱦᱚᱸᱵᱚᱱ ᱧᱮᱞᱟ᱾ ᱦᱚᱞᱟᱱᱟᱜ ᱡᱟᱦᱟᱸ ᱠᱚ ᱵᱚᱸᱜᱟ ᱞᱮᱜᱼᱟ, ᱚᱱᱟ ᱠᱚ᱾ ᱟᱨ ᱱᱚᱜᱼᱚ ᱱᱚᱰᱮ᱾ ᱫᱚᱦᱚ ᱤᱫᱤᱭᱟᱞᱮ᱾ ᱦᱮᱸ, ᱟᱜᱟᱨᱵᱟᱹᱛᱤ ᱫᱚ ᱦᱟᱸᱰᱮ ᱠᱷᱚᱱᱟᱜ ᱤᱫᱤᱜᱼᱟ᱾ ᱥᱮᱬᱟ ᱤᱫᱤ ᱠᱚ᱾ ᱦᱟᱹᱱᱤ ᱫᱚ ᱚᱠᱚᱭ? ᱦᱮᱸ, ᱵᱟᱝ, ᱱᱚᱛᱮ ᱫᱚ᱾ ᱟᱢ ᱱᱚᱛᱮ ᱫᱚ᱾ ᱛᱚ ᱜᱟᱛᱮ ᱠᱚ, ᱡᱟᱦᱟᱸ ᱢᱟᱲᱟᱝᱟᱜ ᱵᱷᱤᱰᱤᱭᱳ ᱨᱮᱵᱚᱱ ᱞᱟᱹᱭ ᱞᱮᱜᱼᱟ ᱡᱮ ᱚᱸᱰᱮ ᱚᱝ ᱡᱟᱦᱟᱸ ᱠᱚ ᱚᱞ ᱠᱟᱜ ᱛᱟᱦᱮᱸ, ᱚᱱᱟ ᱫᱚᱠᱚ ᱚᱪᱚᱜ ᱠᱟᱜᱼᱟ᱾ ᱛᱚ ᱥᱟᱹᱨᱤ ᱜᱮᱠᱚ ᱚᱪᱚᱜ ᱠᱟᱜᱼᱟ ᱚᱝ᱾ ᱢᱮᱱᱠᱷᱟᱱ ᱱᱚᱣᱟ ᱦᱚᱸ ᱥᱟᱹᱨᱤ ᱜᱮᱭᱟ ᱡᱮ ᱧᱮᱞ ᱫᱟᱲᱮᱭᱟᱜᱼᱟ ᱵᱚᱱ, ᱡᱟᱦᱟᱸ ᱜᱷᱟᱱᱴᱤ, ᱜᱷᱟᱱᱴᱤ ᱫᱚ ᱚᱱᱟ ᱡᱟᱭᱜᱟ ᱨᱮ ᱢᱮᱱᱟᱜ ᱜᱮᱭᱟ᱾ ᱟᱨ ᱦᱤᱱᱫᱩ ᱞᱮᱠᱟ ᱱᱚᱜᱼᱚᱭ ᱠᱚ ᱥᱟᱰᱮᱭᱮᱫ ᱜᱮᱭᱟ, ᱱᱚᱣᱟ ᱠᱚ ᱵᱟᱡᱟᱣᱮᱫ ᱜᱮᱭᱟ᱾ ᱛᱚ ᱱᱚᱣᱟ ᱜᱷᱟᱱᱴᱤ ᱛᱤᱱᱟᱹᱜ ᱩᱪᱤᱛᱟ ᱥᱮ ᱛᱤᱱᱟᱹᱜ ᱱᱟᱯᱟᱭᱟ, ᱛᱚ ᱱᱚᱣᱟ ᱫᱚ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱱᱚᱣᱟ ᱚᱸᱰᱮ ᱚᱪᱚᱜ ᱦᱚᱪᱚ ᱨᱮᱱᱟᱜ ᱵᱚᱱ ᱜᱚᱴᱟᱭᱟ, ᱛᱚᱵᱮ ᱡᱮᱛᱮ ᱦᱚᱲ ᱛᱮᱜᱮ ᱜᱚᱴᱟ ᱦᱩᱭᱩᱜ ᱛᱟᱵᱚᱱᱟ᱾ ᱯᱩᱨᱟᱹ ᱫᱩᱱᱤᱭᱟᱹ ᱨᱮᱱ ᱥᱟᱱᱛᱟᱲ ᱜᱮ ᱚᱸᱰᱮ ᱡᱟᱨᱣᱟᱜ ᱦᱩᱭᱩᱜ ᱛᱟᱵᱚᱱᱟ, ᱚᱱᱟ ᱫᱚᱨᱵᱟᱨ ᱪᱟᱹᱴᱟᱹᱱᱤ ᱨᱮᱜᱮ ᱡᱟᱨᱣᱟᱜ ᱦᱩᱭᱩᱜ ᱛᱟᱵᱚᱱᱟ᱾ ᱟᱨ ᱩᱱ ᱦᱤᱞᱳᱜ ᱜᱮ ᱜᱚᱴᱟ ᱦᱩᱭᱩᱜ ᱛᱟᱵᱚᱱᱟ ᱡᱮ ᱯᱷᱟᱭᱱᱟᱞᱤ ᱪᱮᱫ ᱠᱚᱫᱚ ᱚᱸᱰᱮ ᱵᱚᱱ ᱮᱞᱟᱣᱟ, ᱪᱮᱫ ᱠᱚᱫᱚ ᱚᱸᱰᱮ ᱵᱚᱱ ᱞᱟᱜᱟᱣᱟ ᱟᱨ ᱪᱮᱫ ᱠᱚᱫᱚ ᱵᱟᱵᱚᱱ ᱞᱟᱜᱟᱣᱟ᱾ ᱟᱨ ᱵᱟᱠᱷᱟᱱ ᱱᱚᱝᱠᱟ ᱜᱮ ᱥᱟᱱᱟᱢ ᱵᱚᱪᱷᱚᱨ ᱟᱵᱚ ᱵᱚᱱ ᱨᱟᱹᱜᱤᱜᱼᱟ, ᱩᱱᱠᱩ ᱵᱚᱱ ᱢᱮᱛᱟ ᱠᱚᱣᱟ, ᱩᱱᱠᱩ ᱢᱤᱫ ᱢᱤᱫ ᱠᱟᱛᱮ ᱠᱚ ᱵᱚᱱᱫᱚᱭᱟ᱾ ᱛᱚ ᱱᱚᱝᱠᱟ ᱫᱚ ᱵᱷᱟᱹᱜᱤ ᱫᱚ ᱵᱟᱝ ᱦᱩᱭᱩᱜᱼᱟ ᱤᱧ ᱦᱤᱥᱟᱹᱵ ᱛᱮᱫᱚ᱾ ᱛᱚ ᱚᱱᱟ ᱤᱭᱟᱹᱛᱮ ᱫᱮᱞᱟ ᱡᱮᱛᱮ ᱦᱚᱲᱛᱮ ᱢᱤᱫᱴᱮᱱ ᱛᱟᱹᱨᱤᱠᱷ ᱥᱮ ᱢᱤᱫᱴᱮᱱ ᱢᱟᱹᱦᱤᱛ ᱵᱚᱱ ᱩᱨᱤᱡ ᱢᱟ ᱡᱮ ᱚᱠᱟ ᱦᱤᱞᱳᱜ ᱚᱸᱰᱮ ᱵᱚᱱ ᱥᱮᱴᱮᱨᱚᱜᱼᱟ ᱟᱨ ᱫᱚᱨᱵᱟᱨ ᱪᱟᱹᱴᱟᱹᱱᱤ ᱨᱮᱵᱚᱱ ᱟᱪᱟᱨ ᱵᱤᱪᱟᱹᱨᱟ ᱟᱨ ᱚᱱᱟ ᱥᱟᱶᱛᱮ ᱚᱸᱰᱮ ᱪᱮᱫ ᱵᱚᱱ ᱮᱞᱟᱣᱟ ᱵᱟᱵᱚᱱ ᱮᱞᱟᱣᱟ ᱚᱱᱟ ᱦᱚᱸᱵᱚᱱ ᱜᱚᱴᱟ ᱩᱛᱟᱹᱨᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱥᱟᱱᱟᱢ ᱠᱚᱜᱮ ᱤᱧ ᱥᱮᱱ ᱠᱷᱚᱱ ᱜᱩᱱᱢᱟᱱ ᱢᱟᱱᱚᱛ ᱡᱚᱦᱟᱨ᱾